ᱱᱚᱣᱟ ᱠᱚ ᱵᱷᱤᱰᱤᱭᱳ ᱫᱚ ᱚᱠᱚᱭᱟᱜ ᱢᱚᱱᱮ ᱨᱮᱦᱚᱸ ᱠᱚᱥᱴᱚ ᱮᱢ ᱞᱟᱹᱜᱤᱫ ᱫᱚ ᱵᱟᱝ ᱠᱟᱱᱟ᱾ ᱱᱚᱣᱟ ᱠᱚ ᱵᱷᱤᱰᱤᱭᱳ ᱫᱚ ᱚᱠᱚᱭᱟᱜ ᱢᱚᱱᱮ ᱨᱮᱦᱚᱸ ᱠᱚᱥᱴᱚ ᱮᱢ ᱞᱟᱹᱜᱤᱫ ᱫᱚ ᱵᱟᱝ ᱠᱟᱱᱟ᱾ ᱱᱚᱣᱟ ᱠᱚ ᱵᱷᱤᱰᱤᱭᱳ ᱫᱚ ᱡᱟᱥᱴ ᱟᱯᱮ ᱠᱚ ᱮᱱᱴᱟᱨᱴᱮᱱᱢᱮᱱᱴ ᱮᱢ ᱞᱟᱹᱜᱤᱫ ᱠᱟᱱᱟ᱾ ᱟᱹᱞᱤᱧᱟᱜ ᱵᱷᱤᱰᱤᱭᱳ ᱨᱮ ᱟᱹᱰᱤ ᱜᱟᱱ ᱠᱚ ᱠᱚᱢᱮᱱᱴ ᱠᱟᱫᱟ, "ᱫᱤᱫᱤ, ᱟᱹᱞᱤᱧ ᱞᱤᱭᱮ ᱢᱤᱫᱴᱟᱝ ᱵᱨᱮᱠᱟᱯ ᱥᱟᱭᱨᱤ ᱵᱮᱱᱟᱣ ᱢᱮ᱾" ᱩᱱᱠᱩ ᱫᱚᱠᱚ ᱦᱩᱭᱩᱜ ᱠᱟᱱᱟ ᱢᱚᱡᱮᱥ ᱢᱩᱨᱢᱩ, ᱥᱩᱥᱢᱟᱞ ᱢᱩᱨᱢᱩ, ᱥᱤᱢᱚᱱᱛᱚ ᱢᱩᱨᱢᱩ, ᱡᱳᱵᱟᱠᱤᱢ ᱦᱮᱢᱵᱨᱚᱢ, ᱨᱟᱦᱩᱞ ᱦᱮᱢᱵᱨᱚᱢ, ᱥᱳᱢᱨᱟ ᱢᱩᱨᱢᱩ, ᱥᱚᱨᱮᱱ ᱠᱚᱲᱟ, ᱥᱟᱨᱡᱚᱢ ᱢᱩᱨᱢᱩ, ᱤᱥᱟᱱᱤ ᱴᱩᱰᱩ ᱥᱤᱥᱴᱟᱨ᱾ ᱢᱟ ᱛᱚᱵᱮ ᱟᱸᱡᱚᱢ ᱛᱟᱵᱚᱱ ᱯᱮ ᱵᱨᱮᱠᱟᱯ ᱥᱟᱭᱨᱤ᱾ ᱩᱱᱟᱹᱜ ᱱᱟᱯᱟᱭ ᱥᱤᱯᱤᱵᱤᱞ ᱫᱩᱞᱟᱹᱲ ᱛᱟᱞᱟᱝ, ᱪᱮᱫ ᱵᱤᱪᱚᱠ ᱛᱮ ᱪᱚᱢ ᱨᱟᱹᱯᱩᱫ ᱜᱤᱰᱤ ᱠᱮᱫ᱾ ᱵᱟᱝ ᱫᱚ ᱦᱚᱲᱟᱜ ᱠᱟᱛᱷᱟ ᱟᱸᱡᱚᱢ ᱠᱟᱛᱮ, ᱵᱟᱝ ᱫᱚ ᱥᱤᱨᱡᱚᱱᱤᱭᱟᱜ ᱠᱟᱛᱷᱟ ᱛᱮᱢ ᱦᱤᱲᱤᱧ ᱠᱤᱫᱤᱧ᱾ ᱟᱛᱨᱟ ᱰᱟᱦᱟᱨ ᱨᱮᱢ ᱵᱟᱹᱜᱤᱭᱟᱹᱫᱤᱧ᱾ ᱥᱚᱱᱮᱨ ᱠᱩᱠᱢᱩ ᱛᱤᱧᱮᱢ ᱵᱷᱟᱸᱜᱚᱲ ᱠᱮᱫ᱾ ᱢᱚᱱᱮ ᱦᱩᱭᱩᱜ ᱠᱟᱱᱟ ᱟᱢ ᱫᱩᱞᱟᱹᱲ ᱠᱟᱛᱮ ᱟᱹᱰᱤ ᱡᱳᱨᱤᱧ ᱵᱷᱩᱞ ᱞᱮᱫᱟ᱾ ᱚᱱᱟ ᱠᱷᱟᱹᱛᱤᱨ ᱛᱮᱜᱮ ᱛᱮᱦᱮᱧ ᱚᱱᱟ ᱵᱷᱩᱞ ᱨᱮᱭᱟᱜ ᱠᱩᱲᱟᱹᱭᱤᱧ ᱧᱟᱢ ᱮᱫᱟ᱾ ᱥᱮᱛᱟᱜ ᱟᱹᱭᱩᱵ ᱠᱚᱥᱴᱚᱧ ᱧᱟᱢ ᱮᱫᱟ᱾ ᱡᱟᱹᱱᱤᱡ ᱠᱷᱟᱱ ᱫᱩᱞᱟᱹᱲ ᱫᱚ ᱡᱷᱚᱛᱚ ᱦᱚᱲᱟᱜ ᱡᱤᱭᱚᱱ ᱨᱮ ᱵᱟᱝ ᱥᱟᱦᱟᱣᱟ᱾ 3 ᱵᱚᱪᱷᱚᱨ ᱨᱮᱭᱟᱜ ᱥᱟᱹᱜᱟᱹᱭ ᱛᱟᱞᱟᱝ ᱢᱤᱫ ᱵᱮᱲᱟ ᱛᱮᱢ ᱨᱟᱹᱯᱩᱫ ᱜᱤᱰᱤ ᱠᱮᱫ᱾ ᱮᱴᱟᱜ ᱦᱚᱲᱟᱜ ᱥᱤᱵᱤᱞ ᱫᱩᱞᱟᱹᱲ ᱛᱮ ᱟᱢ ᱫᱚᱢ ᱜᱚᱨᱚᱵ ᱟᱹᱫᱤᱧ᱾ ᱢᱤᱫᱴᱟᱝ ᱥᱤᱜᱟᱨᱮᱴ ᱞᱮᱠᱟ ᱟᱫᱷᱟ ᱧᱩ ᱠᱟᱛᱮ ᱮᱢ ᱪᱟᱯᱟᱫ ᱜᱤᱰᱤ ᱠᱤᱫᱤᱧ᱾ ᱵᱩᱡᱟᱢ ᱛᱟᱭᱚᱢ ᱛᱮ, ᱵᱩᱡᱟᱢ ᱛᱟᱭᱚᱢ ᱛᱮ ᱩᱱᱤ ᱦᱚᱲ ᱩᱞ ᱟᱢᱲᱟ ᱟᱹᱴᱤ ᱞᱮᱠᱟ ᱪᱚᱯᱚᱡ ᱥᱤᱴᱟᱹ ᱠᱟᱛᱮ ᱪᱟᱯᱟᱫ ᱜᱤᱰᱤ ᱠᱟᱢᱟ᱾ ᱩᱱᱮᱢ ᱩᱭᱦᱟᱹᱨᱤᱧᱟ ᱤᱧ, ᱢᱮᱫ ᱫᱟᱜ ᱡᱚᱨᱚᱜ ᱛᱟᱢᱟ ᱦᱤᱰᱤᱨ ᱦᱤᱰᱤᱨ᱾ ᱢᱮᱫ ᱫᱟᱜ ᱡᱚᱨᱚᱜ ᱛᱟᱢᱟ ᱦᱤᱰᱤᱨ ᱦᱤᱰᱤᱨ᱾ ᱡᱚᱜ ᱞᱟᱹᱜᱤᱫ ᱟᱢ ᱥᱩᱨ ᱨᱮ ᱚᱠᱚᱭ ᱦᱚᱸ ᱵᱟᱠᱚ ᱛᱟᱦᱮᱱᱟ᱾